ᱛᱮᱦᱮᱧᱟᱜ ᱫᱤᱱ ᱨᱮ ᱳᱰᱤᱥᱟ ᱨᱮᱱᱟᱝ ᱠᱚᱞᱤᱝᱜᱚ ᱱᱚᱜᱚᱨ ᱨᱮ 13 ᱡᱚᱱ ᱟᱵᱚᱨᱤᱱ ᱦᱚᱲ ᱠᱚ ᱥᱚᱦᱤᱫ ᱞᱮᱱᱟ᱾ ᱵᱤᱥᱛᱤ ᱫᱤᱱᱟᱜ ᱠᱟᱛᱷᱟ ᱫᱚ ᱵᱟᱝ ᱠᱟᱱᱟ᱾ 2006 ᱢᱚᱥᱤᱦᱟ ᱛᱮᱦᱮᱧᱟᱜ ᱫᱤᱱ ᱨᱮ ᱯᱩᱞᱤᱥ ᱜᱩᱲᱤ ᱛᱮ 13 ᱡᱚᱱ ᱠᱚ ᱥᱚᱦᱤᱫ ᱞᱮᱱᱟ᱾ 1992-93 ᱠᱷᱚᱱᱟᱜ ᱜᱮ ᱴᱟᱴᱟ ᱠᱳᱢᱯᱟᱱᱤ ᱟᱠᱚᱣᱟᱜ ᱡᱟᱜᱟ ᱡᱚᱢᱤ ᱱᱚᱡᱚᱨ ᱞᱮᱜᱼᱟ ᱟᱨ ᱚᱸᱰᱮ ᱯᱞᱟᱱᱴ ᱮ ᱵᱮᱱᱟᱣᱟ ᱢᱮᱱᱛᱮᱭ ᱪᱤᱱᱛᱟᱹ ᱞᱮᱜᱼᱟ ᱟᱨ ᱚᱱᱟᱨᱮ ᱳᱰᱤᱥᱟ ᱥᱚᱨᱠᱟᱨ ᱯᱩᱨᱟᱹ ᱥᱚᱦᱚᱡᱳᱜᱽ ᱮ ᱮᱢᱟᱭ ᱠᱟᱱ ᱛᱟᱦᱮᱸ ᱫᱚ᱾ ᱢᱮᱱᱠᱷᱟᱱ 2003 ᱠᱚᱨᱮ ᱠᱷᱚᱱ ᱦᱚᱲ ᱠᱚ ᱵᱟᱲᱟᱭ ᱧᱟᱢ ᱠᱮᱜᱼᱟ ᱟᱨ ᱱᱚᱣᱟ ᱠᱚ ᱵᱤᱨᱳᱫᱷ ᱞᱮᱜᱼᱟ᱾ ᱟᱨ ᱱᱚᱣᱟ ᱵᱤᱨᱳᱫᱷ ᱨᱮ 16 ᱢᱟᱥ ᱢᱤᱫᱴᱟᱝ ᱦᱚᱨ ᱵᱞᱚᱠ ᱠᱟᱛᱮᱫ ᱠᱚ ᱫᱚᱦᱚ ᱞᱮᱜᱼᱟ, ᱡᱟᱦᱟᱸ ᱫᱚ ᱠᱚᱞᱤᱝᱜᱚ ᱱᱚᱜᱚᱨ ᱠᱷᱚᱱ ᱪᱚᱱᱰᱤᱠᱳᱞ ᱥᱮᱱ ᱟᱠᱟᱱ ᱦᱚᱨ᱾ ᱴᱟᱴᱟ ᱠᱳᱢᱯᱟᱱᱤ ᱵᱤᱨᱳᱫᱷ ᱨᱮ ᱱᱚᱝᱠᱟ ᱦᱩᱞ ᱥᱮᱸᱜᱮᱞ ᱞᱟᱜᱟᱣ ᱞᱮᱱᱟ, ᱡᱟᱦᱟᱸ ᱫᱚ ᱚᱱᱟ ᱵᱷᱤᱛᱤᱨ ᱨᱮ ᱢᱤᱫᱴᱟᱝ ᱥᱚᱨᱠᱟᱨ ᱨᱤᱱ ᱨᱚ ᱦᱚᱸ ᱨᱚ ᱵᱟᱭ ᱵᱚᱞᱚ ᱫᱟᱲᱮᱭᱟᱜ ᱠᱟᱱ ᱛᱟᱦᱮᱸ ᱫᱚ᱾ ᱚᱱᱟ ᱦᱩᱞ ᱫᱚᱢᱚᱱ ᱞᱟᱹᱜᱤᱫ ᱥᱚᱨᱠᱟᱨ ᱟᱹᱰᱤᱜᱟᱱ ᱫᱚᱞᱟᱞ ᱮ ᱵᱷᱮᱡᱟ ᱠᱮᱫ ᱠᱚᱣᱟ, ᱟᱹᱰᱤᱜᱟᱱ ᱪᱟᱢᱪᱟ ᱵᱮᱞᱪᱟ ᱟᱹᱫᱤᱵᱟᱹᱥᱤ ᱠᱚᱨᱤᱱ ᱮ ᱵᱷᱮᱡᱟ ᱞᱮᱫ ᱠᱚᱣᱟ, ᱢᱮᱱᱠᱷᱟᱱ ᱮᱱ ᱨᱮᱦᱚᱸ ᱚᱱᱟ ᱦᱩᱞ ᱫᱚ ᱵᱟᱝ ᱮ ᱫᱚᱢᱚᱱ ᱫᱟᱲᱮᱭᱟᱜ ᱛᱟᱦᱮᱸ ᱫᱚ᱾ ᱴᱟᱴᱟ ᱠᱳᱢᱯᱟᱱᱤ ᱡᱚᱢᱤ ᱮᱢᱟᱭᱟᱭ ᱢᱮᱱᱛᱮ ᱛᱟᱭᱚᱢ ᱜᱩᱞᱤ ᱪᱟᱞᱟᱣ ᱞᱟᱹᱜᱤᱫ ᱮ ᱵᱟᱫᱽᱫᱷᱚ ᱞᱮᱱᱟ ᱥᱚᱨᱠᱟᱨ, ᱟᱨ ᱚᱱᱟ ᱜᱩᱞᱤ ᱨᱮᱜᱮ 13 ᱡᱚᱱ ᱟᱹᱫᱤᱵᱟᱹᱥᱤ ᱦᱚᱲ ᱠᱚ ᱥᱚᱦᱤᱫ ᱞᱮᱱᱟ᱾ ᱟᱨ ᱩᱱᱠᱩ ᱥᱚᱦᱤᱫ ᱫᱚᱠᱚ ᱦᱩᱭᱩᱜ ᱠᱟᱱᱟ ᱵᱷᱚᱜᱚᱵᱟᱱ ᱥᱚᱭ, ᱞᱟᱱᱰᱩ ᱡᱟᱨᱤᱠᱟ, ᱨᱟᱢᱚ ᱡᱟᱢᱩᱫᱟ, ᱨᱚᱝᱞᱟᱞ ᱢᱚᱦᱚᱫᱚᱭᱟ, ᱵᱚᱱᱟ ᱵᱚᱫᱽᱨᱟ, ᱟᱴᱤ ᱡᱟᱢᱩᱫᱟ, ᱜᱳᱵᱤᱱᱫᱚ ᱞᱟᱜᱩᱨᱤ, ᱢᱩᱠᱛᱟ ᱵᱟᱝᱠᱤᱨᱟ, ᱫᱤᱭᱩᱜᱤ ᱛᱤᱨᱤᱭᱟ, ᱡᱚᱝᱜᱟ ᱡᱟᱨᱤᱠᱟ, ᱨᱟᱢᱚ ᱜᱟᱜᱽᱨᱟᱭ, ᱥᱩᱫᱟᱢ ᱵᱟᱨᱞᱟ, ᱥᱭᱟᱢ ᱜᱟᱜᱽᱨᱟᱭ᱾ ᱟᱨ ᱱᱩᱠᱩ 13 ᱡᱚᱱ ᱜᱮ ᱚᱸᱰᱮ ᱠᱚ ᱥᱚᱦᱤᱫ ᱞᱮᱱᱟ᱾ ᱯᱨᱚᱥᱟᱥᱚᱱ ᱜᱚᱞᱤ ᱪᱟᱞᱟᱣ ᱠᱮᱜᱼᱟ, ᱫᱚᱞᱟᱞ ᱠᱚ ᱟᱠᱚᱣᱟᱜ ᱪᱟᱞ ᱟᱠᱚ ᱠᱚ ᱪᱟᱹᱞᱩ ᱠᱮᱜᱼᱟ᱾ ᱚᱱᱮ ᱚᱱᱠᱟ ᱪᱚᱠᱨᱟᱱᱛᱚ ᱠᱟᱛᱮᱫ ᱚᱱᱟ ᱟᱱᱫᱳᱞᱚᱱ ᱟᱨ ᱵᱟᱝᱢᱟ ᱚᱱᱟ ᱴᱟᱴᱟ ᱵᱤᱨᱳᱫᱷ ᱨᱮ ᱡᱩᱞ ᱞᱮᱱ ᱥᱮᱸᱜᱮᱞ ᱤᱬᱤᱡ ᱮᱱᱟ ᱟᱨ ᱚᱸᱰᱮ ᱴᱟᱴᱟ ᱠᱳᱢᱯᱟᱱᱤ ᱯᱞᱟᱱᱴ ᱵᱮᱱᱟᱣ ᱞᱟᱹᱜᱤᱫ ᱮ ᱥᱟᱠᱥᱮᱥᱯᱷᱩᱞ ᱮᱱᱟ᱾ ᱚᱱᱟ ᱛᱟᱭᱚᱢ ᱠᱷᱚᱱᱟᱜ ᱜᱮ 2007 ᱢᱚᱥᱤᱦᱟ ᱨᱮ ᱚᱱᱟ ᱥᱚᱦᱤᱫ ᱥᱛᱚᱢᱵᱷᱚ ᱵᱮᱱᱟᱣ ᱠᱟᱛᱮᱫ ᱛᱮᱦᱮᱧᱟᱜ ᱫᱤᱱ ᱫᱚ ᱥᱚᱦᱤᱫ ᱫᱤᱵᱚᱥ ᱢᱮᱱᱛᱮ ᱠᱚ ᱢᱟᱱᱟᱣ ᱟᱹᱜᱩᱭᱮᱫᱼᱟ᱾ ᱟᱨ ᱢᱤᱫ ᱫᱩᱠ ᱨᱮᱱᱟᱝ ᱠᱟᱛᱷᱟ ᱱᱚᱣᱟ ᱫᱚ, ᱡᱟᱦᱟᱸᱭ ᱠᱚ ᱚᱸᱰᱮ ᱠᱷᱚᱱ ᱠᱚ ᱵᱤᱥᱛᱷᱟᱯᱤᱛ ᱞᱮᱱᱟ, ᱩᱱᱠᱩᱣᱟᱜ ᱫᱩᱠ ᱫᱚ ᱱᱤᱛ ᱵᱷᱳᱨ ᱵᱟᱭ ᱪᱟᱵᱟ ᱟᱠᱟᱱ ᱜᱮᱭᱟ᱾